ᱱᱤᱛᱚᱜ ᱫᱷᱟᱹᱨᱤᱡ ᱛᱮᱫᱚ ᱱᱟᱦᱟᱜ ᱵᱟᱭ ᱨᱟᱜ ᱟᱠᱟᱫᱼᱟ᱾ ᱟᱨ ᱮᱱᱮ ᱤᱱᱟᱹᱜ ᱜᱮᱵᱚᱱ ᱦᱚᱭᱚ ᱟᱠᱟᱫᱮᱭᱟ᱾ ᱡᱚᱛᱚ ᱠᱚᱜᱮ ᱥᱟᱹᱜᱩᱱ ᱡᱚᱦᱟᱨ ᱥᱟᱶᱛᱮ ᱥᱟᱹᱜᱩᱱ ᱫᱟᱨᱟᱢ ᱟᱨ ᱢᱤᱫᱴᱟᱝ ᱱᱟᱣᱟ ᱵᱞᱚᱜ ᱨᱮ᱾ ᱟᱨ ᱱᱚᱛᱮ ᱨᱮ ᱢᱮᱱᱟᱜ ᱠᱤᱱᱟ ᱵᱟᱹᱵᱩ ᱛᱟᱹᱠᱤᱱ᱾ ᱟᱨ ᱛᱮᱦᱮᱧ ᱫᱚ ᱱᱟᱦᱟᱜ ᱵᱟᱹᱵᱩᱣᱟᱜ ᱯᱟᱹᱲᱤ ᱜᱮ ᱛᱟᱵᱚᱱ ᱢᱮᱱᱟᱜᱼᱟ, ᱢᱮᱱᱫᱚ ᱱᱚᱜᱼᱚ ᱱᱟ ᱛᱟᱭ ᱵᱚᱱ ᱠᱟᱴᱤᱝ ᱠᱟᱜᱼᱟ᱾ ᱱᱤᱛᱚᱜ ᱪᱮᱫ ᱞᱮᱠᱟᱭ ᱧᱮᱞᱚᱜ ᱠᱟᱱᱟ ᱟᱨ ᱴᱷᱟᱹᱲᱩ ᱯᱚᱨᱮ ᱱᱟᱦᱟᱜ ᱪᱮᱫ ᱞᱮᱠᱟᱭ ᱧᱮᱞᱚᱜ ᱠᱟᱱᱟ᱾ ᱮᱭ, ᱦᱟᱱᱛᱮ ᱠᱚᱭᱚᱜ ᱢᱮ᱾ ᱱᱚᱛᱮ ᱠᱚᱭᱚᱜ ᱢᱮ᱾ ᱪᱮᱫ ᱞᱮᱠᱟᱢ ᱧᱮᱞᱚᱜᱼᱟ ᱱᱟᱦᱟᱜ? ᱱᱚᱣᱟ ᱡᱟᱦᱟᱸ ᱜᱮ ᱡᱚᱱᱢᱚ ᱩᱵ ᱜᱮᱛᱟᱭ ᱢᱮᱱᱟᱜᱼᱟ᱾ ᱟᱨ ᱴᱷᱟᱹᱲᱩ ᱜᱮ ᱵᱟᱵᱚᱱ ᱴᱷᱟᱹᱲᱩ ᱜᱚᱫ ᱠᱟᱫᱮᱭᱟ᱾ ᱢᱤᱫ ᱫᱷᱟᱣ ᱦᱚᱸ ᱵᱟᱝ᱾ ᱢᱤᱫ ᱫᱷᱟᱣ ᱵᱟᱵᱚᱱ ᱴᱷᱟᱹᱲᱩ ᱠᱟᱫᱮᱭᱟ᱾ ᱚᱱᱟ ᱫᱚ ᱪᱮᱫ ᱠᱷᱟᱹᱛᱤᱨ ᱵᱟᱵᱚᱱ ᱴᱷᱟᱹᱲᱩ ᱞᱮᱫᱮ ᱛᱟᱦᱮᱸᱫ ᱩᱱ ᱡᱚᱦᱚᱜ ᱫᱚ? ᱱᱚᱰᱮ ᱛᱟᱭ ᱞᱟᱹᱵᱤᱫ ᱞᱟᱹᱵᱤᱫ ᱜᱮᱭᱟ ᱛᱚ, ᱚᱱᱟ ᱵᱟᱭ ᱠᱮᱴᱮᱡ ᱞᱮᱱ ᱛᱟᱦᱮᱸᱫ ᱩᱱᱟᱹᱜ᱾ ᱚᱱᱟ ᱤᱫᱤ ᱛᱮ ᱵᱟᱵᱚᱱ ᱴᱷᱟᱹᱲᱩᱭᱮ ᱠᱟᱱᱟ ᱛᱟᱦᱮᱸᱫ᱾ ᱱᱤᱛᱚᱜ ᱫᱚ ᱱᱟᱦᱟᱜ ᱠᱮᱴᱮᱡ ᱧᱚᱜ ᱟᱠᱟᱱᱟ᱾ ᱟᱫᱚ ᱱᱤᱛᱚᱜ ᱫᱚ ᱵᱞᱮᱰ ᱛᱮᱵᱚᱱ ᱦᱚᱭᱚ ᱯᱷᱩᱨᱪᱟᱹ ᱠᱟᱭᱟ, ᱴᱷᱟᱹᱲᱩ ᱠᱟᱭᱟ ᱵᱚᱱ᱾ ᱟᱨ ᱵᱤᱴᱤ ᱫᱚ ᱱᱟᱦᱟᱜ ᱥᱠᱩᱞᱮ ᱪᱟᱞᱟᱣ ᱟᱠᱟᱱᱟ᱾ ᱱᱩᱭ ᱵᱟᱹᱵᱩ ᱱᱚᱛᱮ ᱨᱮᱵᱚᱱ ᱴᱷᱟᱹᱲᱩ ᱧᱚᱜ ᱠᱟᱫᱮᱭᱟ᱾ ᱪᱮᱫ ᱞᱮᱠᱟᱭ ᱧᱮᱞᱚᱜ ᱠᱟᱱᱟ ᱛᱟᱵᱚᱱ ᱦᱤᱨᱳ ᱠᱚᱲᱟ ᱩᱱᱤ ᱛᱟᱨᱟ᱾ ᱟᱨ ᱱᱤᱛᱚᱜ ᱱᱟᱦᱟᱜ ᱯᱟᱹᱲᱤ ᱦᱩᱭᱩᱜ ᱠᱟᱱᱟ ᱵᱟᱹᱵᱩᱣᱟᱜ᱾ ᱚᱱᱟ ᱱᱟᱦᱟᱜ ᱵᱚᱱ ᱚᱴᱟᱝᱟ ᱛᱟᱢ ᱵᱟᱹᱵᱩ᱾ ᱚᱱᱟ ᱡᱟᱦᱟᱸᱢ ᱫᱟᱞᱮᱜᱼᱟ, ᱚᱱᱟ ᱵᱚᱱ ᱚᱴᱟᱝᱟ᱾ ᱪᱮᱫ ᱞᱮᱠᱟᱭ ᱪᱟᱯᱚ ᱠᱟᱱᱟ᱾ ᱟᱨ ᱫᱟᱫᱟ ᱱᱟᱦᱟᱜ ᱵᱟᱭ ᱥᱟᱵ ᱧᱟᱢᱟ᱾ ᱪᱟᱠᱞᱩ᱾ ᱱᱤᱛᱚᱜ ᱫᱷᱟᱹᱨᱤᱡ ᱛᱮᱫᱚ ᱱᱟᱦᱟᱜ ᱵᱟᱭ ᱨᱟᱜ ᱟᱠᱟᱫᱼᱟ᱾ ᱟᱨ ᱮᱱᱮ ᱤᱱᱟᱹᱜ ᱜᱮᱵᱚᱱ ᱦᱚᱭᱚ ᱟᱠᱟᱫᱮᱭᱟ᱾ ᱚᱸᱰᱮ ᱢᱟᱲᱟᱝ ᱴᱷᱮᱱ ᱜᱮ ᱱᱟᱦᱟᱜ ᱨᱤᱠᱥ ᱢᱮᱱᱟᱜᱼᱟ, ᱱᱚᱰᱮ ᱜᱮ ᱦᱤᱞᱟᱹᱜ ᱠᱟᱱᱟ᱾ ᱚᱱᱮ ᱚᱱᱟ ᱠᱷᱟᱹᱛᱤᱨ ᱜᱮ ᱵᱚᱛᱚᱨ ᱫᱚ᱾ ᱟᱨ ᱚᱱᱠᱟ ᱫᱚ ᱱᱟᱦᱟᱜ ᱟᱫᱷᱟ ᱫᱚᱵᱚᱱ ᱦᱩᱭ ᱜᱚᱫ ᱟᱠᱟᱫᱼᱟ, ᱵᱟᱹᱠᱤ ᱛᱚᱛᱠᱟ ᱥᱮᱫ ᱢᱮᱱᱟᱜᱼᱟ᱾ ᱟᱨ ᱫᱟᱜ ᱵᱚᱱ ᱥᱩᱨ ᱠᱟᱫᱮ ᱟᱞᱚ ᱦᱤᱞᱟᱹᱜ ᱠᱷᱟᱹᱛᱤᱨ, ᱮᱱᱮᱡ ᱡᱚᱝᱟᱭ ᱚᱱᱟᱨᱮ, ᱚᱱᱟᱛᱮ ᱵᱷᱩᱞᱟᱹᱣ ᱦᱟᱱᱛᱟᱲ ᱠᱚᱜᱼᱟᱭ᱾ ᱵᱟᱹᱵᱩ ᱢᱟᱵᱚᱱ ᱴᱷᱟᱹᱲᱩ ᱦᱩᱭ ᱠᱮᱫᱟ ᱱᱩᱭ ᱛᱟᱨᱟ᱾ ᱟᱨ ᱱᱤᱛᱚᱜ ᱠᱚᱢᱮᱱᱴ ᱠᱟᱛᱮ ᱞᱟᱹᱭ ᱢᱟ ᱛᱟᱵᱚᱱ ᱪᱮᱫ ᱞᱮᱠᱟ ᱧᱮᱞᱚᱜ ᱠᱟᱱᱟ᱾ ᱱᱚᱛᱮ ᱠᱚᱭᱚᱜ ᱧᱚᱜ ᱪᱮ ᱵᱟᱹᱵᱩ, ᱚᱱᱮ ᱚᱱᱠᱟ ᱧᱮᱞᱚᱜ ᱠᱟᱱᱟ᱾ ᱟᱨ ᱩᱢᱩᱜ ᱫᱚ ᱱᱟᱦᱟᱜ ᱚᱱᱠᱟ ᱫᱚ ᱟᱦᱟᱨ ᱥᱮᱫ ᱵᱚᱱ ᱪᱟᱞᱟᱣ ᱞᱮᱱᱟ, ᱟᱦᱟᱨ ᱨᱮᱫᱚ ᱱᱟᱦᱟᱜ ᱜᱷᱟᱴ ᱵᱟᱹᱱᱩᱜ ᱟᱹᱱᱤᱡ, ᱯᱩᱨᱟᱹ ᱫᱟᱜ ᱯᱮᱨᱮᱡ ᱟᱠᱟᱱᱟ᱾ ᱚᱱᱟ ᱠᱷᱟᱹᱛᱤᱨ ᱠᱩᱧ ᱨᱮᱵᱚᱱ ᱦᱮᱡ ᱟᱠᱟᱱᱟ᱾ ᱱᱚᱰᱮ ᱦᱚᱸ ᱯᱷᱮᱰ ᱨᱮᱜᱮ ᱢᱮᱱᱟᱜᱼᱟ, ᱩᱱᱟᱹᱜ ᱤᱭᱟᱹ ᱠᱚᱫᱚ ᱵᱟᱭ ᱯᱟᱲᱟᱣ ᱵᱚᱱᱟ, ᱜᱟᱢᱪᱷᱟ ᱵᱟᱵᱮᱨ ᱛᱮᱜᱮ ᱟᱬᱜᱚ ᱠᱮᱜᱼᱟ ᱵᱚᱱ᱾ ᱟᱨ ᱫᱟᱜ ᱢᱟ ᱱᱤᱭᱟᱹ ᱫᱷᱟᱣ ᱢᱟ ᱟᱹᱰᱤ ᱟᱹᱰᱤ ᱥᱚᱠᱛᱚ ᱜᱮ ᱫᱟᱜ ᱟᱠᱟᱜᱼᱟᱭ᱾ ᱠᱚᱢ ᱫᱷᱟᱨᱟ ᱜᱮ ᱢᱟᱲᱟᱝ ᱵᱚᱱ ᱨᱟᱠᱟᱵ ᱵᱤᱰᱟᱹᱣᱮᱫ᱾ ᱱᱚᱛᱮ ᱨᱮ ᱩᱱᱟᱹᱜ ᱰᱷᱮᱨ, ᱩᱱᱟᱹᱜ ᱰᱷᱮᱨ ᱱᱟᱜ ᱥᱟᱯᱷᱟ ᱨᱮᱱᱟᱜ ᱢᱮᱱᱟᱜᱼᱟ᱾ ᱱᱚᱜᱼᱚ ᱱᱚᱝᱠᱟ, ᱢᱟᱱᱮ ᱯᱩᱨᱟᱹ ᱯᱷᱮᱰ ᱨᱮᱜᱮ ᱢᱮᱱᱟᱜᱼᱟ᱾ ᱚᱱᱮ ᱜᱟᱢᱪᱷᱟ ᱡᱟᱦᱟᱸ ᱧᱮᱞᱚᱜ ᱠᱟᱱᱟ, ᱮᱱᱮ᱾ ᱱᱮᱜᱼᱮ ᱱᱤᱝᱠᱟᱹ ᱨᱟᱠᱟᱵ᱾ ᱩᱱᱟᱹᱜ ᱵᱟᱵᱮᱨ ᱠᱚᱨᱮᱱᱟᱜ ᱜᱮ ᱫᱚᱨᱠᱟᱨ ᱵᱟᱹᱱᱩᱜ ᱟᱹᱱᱤᱡ᱾ ᱱᱩᱭ ᱵᱟᱹᱵᱩ ᱠᱚᱲᱟᱭ ᱟᱹᱜᱩ ᱟᱠᱟᱫ ᱵᱟᱹᱞᱴᱤ᱾ ᱚᱱᱟ ᱫᱚ ᱵᱟᱹᱴᱤ? ᱱᱩᱠᱤᱱ ᱫᱚ ᱱᱚᱛᱮ ᱨᱮ ᱢᱮᱱᱟᱜ ᱠᱤᱱᱟ᱾ ᱦᱟᱯᱮ, ᱤᱧ ᱟᱹᱜᱩ ᱟᱠᱟᱫ 5 ᱫᱤᱱ ᱠᱷᱚᱱ᱾ ᱟᱵᱚ ᱢᱤᱫ ᱫᱷᱟᱣ ᱵᱚᱱ ᱩᱢ ᱞᱮᱱ ᱜᱮ, ᱟᱨ ᱥᱮᱫ ᱵᱚᱱ ᱪᱟᱞᱟᱣ ᱞᱮᱱᱟ, ᱚᱸᱰᱮ ᱫᱟᱜ ᱯᱮᱨᱮᱡ ᱟᱠᱟᱱᱟ, ᱜᱷᱟᱴ ᱵᱟᱹᱱᱩᱜ ᱟᱹᱱᱤᱡ᱾ ᱨᱟᱥᱛᱟ ᱠᱚᱨᱮ ᱜᱮ ᱩᱢ ᱦᱩᱭᱩᱜ ᱠᱟᱱᱟ ᱠᱚᱲᱟ ᱜᱷᱟᱴ ᱨᱮᱢᱟ, ᱠᱩᱲᱤ ᱜᱷᱟᱴ ᱨᱮᱫᱚ ᱠᱤᱪᱷᱤ ᱠᱚᱢ ᱥᱚᱢ ᱫᱷᱟᱨᱟ ᱢᱮᱱᱟᱜᱼᱟ᱾ ᱟᱫᱚ, ᱚ, ᱱᱚᱰᱮᱢ ᱨᱟᱠᱟᱵᱟ? ᱱᱩᱭ ᱦᱚᱸ ᱨᱟᱠᱟᱵ ᱥᱟᱱᱟ ᱠᱮᱫᱮᱭᱟ᱾ ᱵᱟᱹᱵᱩ ᱛᱟᱹᱠᱤᱱ ᱫᱚ ᱩᱱᱠᱤᱱ ᱛᱚᱨᱟ ᱡᱤᱣᱤᱫ ᱡᱤᱣᱤᱫ᱾ ᱱᱩᱭ ᱪᱮᱫ ᱞᱮᱠᱟᱱᱟᱜ ᱮ ᱨᱟᱠᱟᱵ ᱮᱫᱟ? ᱨᱟᱠᱟᱵ ᱢᱮ᱾ ᱫᱷᱚᱨ, ᱫᱷᱚᱨ᱾ ᱟᱞᱮ ᱫᱚ ᱟᱨ ᱱᱚᱰᱮ ᱢᱟᱵᱚᱱ ᱧᱮᱞ ᱠᱮᱜᱼᱟ ᱠᱩᱧ ᱠᱟᱱᱟ᱾ ᱟᱨ ᱱᱚᱣᱟ ᱥᱩᱨ ᱨᱮᱜᱮ ᱰᱷᱟᱸᱠᱚᱲ ᱢᱮᱱᱟᱜᱼᱟ᱾ ᱱᱚᱜᱼᱚ ᱱᱚᱰᱮ᱾ ᱡᱟᱹᱥᱛᱤ ᱡᱷᱟᱹᱞ ᱡᱷᱟᱹᱞ ᱫᱚ ᱵᱟᱹᱱᱩᱜ ᱟᱹᱱᱤᱡ, ᱥᱩᱨ ᱥᱩᱨ ᱨᱮᱜᱮ᱾ ᱱᱩᱠᱩ ᱫᱟᱜ ᱨᱟᱠᱟᱵ ᱞᱟᱹᱜᱤᱫ ᱠᱚ ᱱᱮᱭᱟᱜ ᱠᱟᱱᱟ᱾ ᱥᱩᱨ ᱨᱮ ᱢᱮᱱᱟᱜᱼᱟ ᱪᱮ, ᱠᱚᱥᱴᱚ ᱢᱟ ᱵᱟᱭ ᱵᱩᱡᱷᱟᱹᱜ ᱠᱟᱱᱟ᱾ ᱮᱱᱮ ᱛᱟᱨᱟ ᱩᱭᱩᱝ ᱞᱮᱠᱷᱟᱱ ᱜᱮ ᱫᱟᱜ᱾ ᱞᱟᱸᱜᱟ ᱵᱩᱡᱷᱟᱹᱜ ᱠᱟᱱᱟ ᱪᱮ ᱵᱟᱝᱟ? ᱤᱱᱠᱟᱹ ᱫᱚ ᱵᱩᱡᱷᱟᱹᱜ ᱠᱟᱱ ᱜᱮᱭᱟ᱾ ᱟᱨ ᱱᱤᱭᱟᱹ ᱫᱷᱟᱣ ᱩᱛᱟᱹᱨ ᱯᱟᱞᱮ ᱫᱚ ᱱᱚᱰᱮ ᱡᱟᱦᱟᱸ ᱞᱮᱠᱟ ᱯᱮᱨᱮᱡ ᱟᱠᱟᱱᱟ, ᱱᱚᱝᱠᱟ ᱫᱚ ᱯᱟᱞᱮ ᱱᱤᱭᱟᱹ ᱫᱷᱟᱣ ᱩᱛᱟᱹᱨ ᱜᱮ ᱪᱮ? ᱚᱱᱠᱟ ᱫᱚ ᱯᱮᱨᱮᱡ ᱵᱟᱲᱟ ᱟᱠᱟᱱ ᱜᱮᱭᱟ, ᱱᱤᱭᱟᱹ ᱠᱷᱚᱱ ᱠᱤᱪᱷᱩ ᱞᱟᱛᱟᱨ ᱫᱷᱟᱨᱟ᱾ ᱱᱤᱭᱟᱹ ᱫᱷᱟᱣ ᱫᱚ ᱚᱱᱟ ᱡᱟᱦᱟᱸ ᱵᱚᱱ ᱧᱮᱞᱮᱫᱼᱟ ᱪᱮ, ᱚᱱᱮ ᱛᱟᱨᱟ ᱚᱸᱰᱮ ᱠᱷᱚᱱ ᱟᱨᱦᱚᱸ ᱪᱮᱛᱟᱱ ᱜᱮ ᱛᱟᱦᱮᱸ ᱞᱮᱱᱟ᱾ ᱢᱟᱱᱮ ᱵᱟᱹᱞᱴᱤ ᱛᱮ ᱱᱚᱝᱠᱟ ᱵᱷᱩᱨᱟᱹᱜ ᱦᱩᱭᱩᱜ ᱠᱟᱱᱟ ᱛᱟᱦᱮᱸᱫ ᱫᱟᱜ, ᱩᱱᱟᱹᱜ ᱪᱮᱛᱟᱱ ᱨᱮ ᱛᱟᱦᱮᱸ ᱞᱮᱱᱟ᱾ 5 hours later. ᱪᱮᱫ ᱩᱛᱩ? ᱦᱟᱹᱠᱩ᱾ ᱦᱟᱹᱠᱩ? ᱫᱟᱹᱞ᱾ ᱟᱨᱮᱢ ᱞᱟᱹᱭᱮᱫᱼᱟ ᱦᱟᱹᱠᱩ ᱩᱛᱩ᱾ ᱩᱛᱩ ᱫᱚ ᱱᱚᱜᱼᱚᱭ ᱛᱚᱨᱟ ᱫᱟᱹᱞ ᱩᱛᱩ᱾ ᱫᱟᱠᱟ ᱠᱚᱫᱚ ᱵᱚᱱ ᱡᱚᱢ ᱦᱩᱭ ᱠᱮᱜᱼᱟ᱾ ᱵᱟᱹᱵᱩ ᱱᱚᱰᱮ ᱮᱱᱮᱡ ᱡᱚᱝ ᱠᱟᱱᱟᱭ ᱛᱟᱦᱮᱸᱫ᱾ ᱡᱟᱹᱯᱤᱫ ᱠᱮᱜᱼᱟ ᱵᱤᱱ? ᱫᱮᱞᱟ ᱛᱚᱵᱮ᱾ ᱛᱮᱦᱮᱧ ᱢᱟ ᱛᱟᱵᱚᱱ ᱩᱫᱽᱜᱟᱹᱨ ᱜᱮ ᱵᱩᱡᱷᱟᱹᱜ ᱠᱟᱱᱟ᱾ ᱚᱠᱚᱭ ᱠᱚᱫᱚ ᱚᱠᱟ ᱠᱷᱚᱱ ᱵᱚᱱ ᱧᱮᱞᱮᱫᱼᱟ, ᱠᱚᱢᱮᱱᱴ ᱠᱟᱛᱮ ᱞᱟᱹᱭ ᱢᱟ᱾ ᱟᱨ ᱚᱱᱛᱮ ᱫᱚ ᱪᱮᱫ ᱞᱮᱠᱟ ᱢᱳᱥᱚᱢ ᱵᱩᱡᱷᱟᱹᱜ ᱠᱟᱱᱟ? ᱵᱟᱹᱵᱩ ᱟᱨ ᱵᱟᱹᱦᱩ ᱛᱟᱹᱠᱤᱱ ᱱᱟᱜ ᱠᱤᱱ ᱡᱟᱹᱯᱤᱫ ᱤᱫᱤ ᱠᱮᱫᱮᱭᱟ᱾ ᱩᱱᱤ ᱵᱟᱹᱵᱩ ᱡᱟᱹᱯᱤᱫ ᱵᱟᱭ ᱡᱟᱹᱯᱤᱫ ᱠᱟᱜᱼᱟ, ᱞᱟᱸᱫᱟ ᱦᱮᱱᱟᱜᱼᱮ᱾ ᱛᱤᱨᱮᱢ ᱡᱟᱹᱯᱤᱫᱟ ᱟᱢ? ᱵᱮᱨᱮᱫ ᱟᱭ᱾ ᱩᱱᱤ ᱡᱟᱹᱯᱤᱫ ᱵᱟᱭ ᱡᱟᱹᱯᱤᱫᱮᱜᱼᱟ᱾ ᱴᱟᱭᱤᱢ ᱦᱩᱭᱩᱜ ᱠᱟᱱᱟ 9:15᱾ ᱟᱨᱮ, ᱡᱟᱹᱯᱤᱫ, ᱡᱟᱹᱯᱤᱫ ᱢᱮ᱾ ᱦᱮᱸ, ᱡᱟᱹᱯᱤᱫᱟᱭ, ᱡᱟᱹᱯᱤᱫᱟᱭ᱾ ᱥᱟᱹᱜᱩᱱ ᱧᱤᱫᱟᱹ᱾ ᱠᱚᱭᱚᱜ ᱟᱠᱟᱫ, ᱠᱚᱭᱚᱜ ᱟᱠᱟᱫ ᱩᱱᱤ ᱫᱚ᱾ ᱟᱨ ᱱᱩᱭ ᱢᱟ ᱡᱟᱹᱯᱤᱫ ᱢᱟ ᱵᱟᱭ ᱡᱟᱹᱯᱤᱫᱮᱜᱼᱟ, ᱧᱮᱞᱮᱫᱼᱟ ᱵᱚᱱ ᱛᱤᱨᱮ ᱡᱟᱹᱯᱤᱫᱮᱜᱼᱟ ᱱᱟᱜ ᱮ᱾ ᱟᱨ ᱱᱚᱣᱟ ᱵᱞᱚᱜ ᱫᱚ ᱱᱟᱜ ᱱᱤᱝᱠᱟᱹ ᱫᱷᱟᱨᱟ ᱜᱮᱵᱚᱱ ᱫᱚᱦᱚᱭᱮᱫᱼᱟ᱾ ᱚᱠᱚᱭ ᱠᱚᱫᱚ ᱚᱠᱟ ᱠᱷᱚᱱ ᱵᱚᱱ ᱧᱮᱞᱮᱫᱼᱟ, ᱱᱤᱦᱟᱹᱛᱤ ᱠᱚᱢᱮᱱᱴ ᱢᱟ᱾ ᱦᱩᱰᱤᱧ ᱵᱟᱹᱵᱩ ᱛᱟᱹᱠᱤᱱ ᱟᱨ ᱵᱟᱹᱦᱩ ᱛᱟᱹᱠᱤᱱ, ᱩᱱᱠᱤᱱ ᱫᱚ ᱱᱟᱜ ᱯᱟᱸᱡᱟ ᱴᱷᱮᱠᱟᱣ ᱠᱚ ᱤᱫᱤ ᱠᱮᱫ ᱠᱤᱱᱟ, ᱛᱤᱥ ᱮᱱᱟᱝ ᱠᱤᱱ ᱨᱩᱣᱟᱹᱲ ᱠᱟᱱᱟ ᱵᱟᱵᱚᱱ ᱵᱟᱲᱟᱭ ᱜᱚᱫ ᱠᱟᱜᱼᱟ᱾ ᱛᱚᱵᱮ ᱱᱚᱣᱟ ᱵᱞᱚᱜ ᱫᱚ ᱱᱤᱝᱠᱟᱹ ᱫᱷᱟᱨᱟ ᱜᱮᱵᱚᱱ ᱫᱚᱦᱚᱭᱮᱫᱼᱟ᱾ ᱢᱟ ᱛᱚᱵᱮ ᱥᱟᱱᱟᱢ ᱠᱚᱜᱮ ᱟᱞᱮ ᱯᱟᱦᱴᱟ ᱥᱮᱫ ᱠᱷᱚᱱ ᱥᱟᱹᱜᱩᱱ ᱧᱤᱫᱟᱹ, ᱥᱟᱹᱜᱩᱱ ᱡᱚᱦᱟᱨ, ᱵᱟᱭ ᱵᱟᱭ᱾